ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱳ ᱴᱩ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱛᱮᱦᱮᱧ ᱟᱨᱦᱚᱸ ᱱᱟᱣᱟ ᱵᱷᱤᱰᱤᱭᱳ ᱛᱮ ᱥᱮᱴᱮᱨ ᱮᱱᱟᱹᱧ᱾ ᱟᱥᱚᱜ ᱟᱹᱧ ᱱᱚᱣᱟ ᱵᱷᱤᱰᱤᱭᱳ ᱛᱟᱞᱟᱛᱮ ᱟᱯᱮ ᱠᱤᱪᱷᱩ ᱦᱮᱞᱯ ᱦᱩᱭᱩᱜᱼᱟ᱾ ᱡᱩᱫᱤ ᱦᱮᱞᱯ ᱯᱮ ᱢᱚᱱᱮ ᱠᱷᱟᱱ ᱠᱚᱢᱮᱱᱴ ᱥᱮᱠᱥᱚᱱ ᱨᱮᱵᱚᱱ ᱡᱟᱱᱟᱣ ᱛᱟᱵᱚᱱᱟ᱾ ᱛᱟᱦᱚᱞᱮ ᱟᱫᱚ ᱠᱚᱥᱪᱮᱱ ᱥᱮᱱ ᱜᱮᱵᱚᱱ ᱢᱟᱲᱟᱝ ᱞᱮᱱ ᱜᱮ᱾ ᱠᱩᱠᱞᱤ, ᱥᱟᱱᱛᱟᱲ ᱡᱟᱹᱛᱟᱜ ᱥᱟᱶᱛᱟ ᱠᱟᱴᱷᱟᱢᱳ ᱚᱞ ᱥᱚᱫᱚᱨ ᱢᱮ, ᱵᱟᱝᱠᱷᱟᱱ ᱢᱚᱬᱮ ᱦᱚᱲ ᱫᱚ ᱚᱠᱚᱭ, ᱢᱚᱬᱮ ᱦᱚᱲᱟᱜ ᱠᱟᱹᱢᱤ ᱠᱚᱫᱚ ᱪᱮᱫ ᱠᱚ? ᱛᱮᱞᱟ, ᱱᱚᱣᱟ ᱫᱷᱟᱹᱨᱛᱤ ᱨᱮ ᱡᱟᱹᱛ ᱞᱮᱠᱟᱛᱮ ᱵᱟᱧᱪᱟᱣ ᱛᱟᱦᱮᱱ ᱦᱩᱭᱩᱜ ᱠᱷᱟᱱ ᱢᱤᱫᱴᱟᱝ ᱢᱟᱹᱱᱢᱤᱭᱟᱜ ᱡᱟᱦᱟᱸ ᱫᱚ ᱮᱠᱟᱞ ᱞᱟᱹᱠᱛᱤᱭᱟ, ᱡᱮᱞᱮᱠᱟ ᱟᱞᱟᱜᱽ ᱫᱷᱚᱨᱚᱢ, ᱟᱞᱟᱜᱽ ᱥᱟᱶᱛᱟ, ᱟᱞᱟᱜᱽ ᱞᱟᱭᱼᱞᱟᱠᱪᱟᱨ, ᱮᱱᱮᱡ ᱥᱮᱨᱮᱧ, ᱚᱞᱚᱜ ᱯᱟᱲᱦᱟᱣ, ᱟᱹᱱ ᱟᱹᱨᱤ, ᱯᱟᱹᱨᱥᱤ, ᱥᱟᱶᱦᱮᱫ, ᱪᱤᱠᱤ, ᱟᱪᱟᱨ ᱵᱮᱣᱦᱟᱨ, ᱱᱚᱣᱟ ᱵᱟᱝ ᱛᱟᱦᱮᱱ ᱠᱷᱟᱱ ᱢᱤᱫᱴᱟᱝ ᱡᱟᱹᱛ ᱵᱟᱭ ᱦᱟᱨᱟ ᱨᱟᱠᱟᱵ ᱫᱟᱲᱮᱭᱟᱜᱼᱟ᱾ ᱥᱟᱶᱛᱟ ᱠᱟᱛᱷᱟ ᱫᱚ ᱥᱟᱶᱛᱮ ᱠᱷᱚᱱ ᱜᱮ ᱦᱮᱡ ᱟᱠᱟᱱᱟ᱾ ᱥᱟᱶᱛᱮ ᱛᱟᱦᱮᱸ ᱠᱟᱛᱮ ᱵᱷᱟᱜᱮ ᱠᱟᱹᱢᱤ ᱠᱚᱨᱟᱣ ᱛᱟᱞᱟᱛᱮ ᱥᱟᱶᱛᱟ ᱨᱮᱭᱟᱜ ᱠᱟᱹᱢᱤ ᱦᱚᱨᱟ ᱠᱚ ᱛᱚᱨᱟᱣ ᱨᱟᱠᱟᱵ ᱪᱟᱞᱟᱜᱼᱟ᱾ ᱥᱟᱶᱛᱟ ᱨᱮᱭᱟᱜ ᱥᱟᱱᱟᱢ ᱞᱮᱠᱟᱱ ᱛᱚᱨᱟᱣ ᱨᱟᱠᱟᱵ ᱞᱟᱹᱜᱤᱫ ᱛᱮ ᱡᱟᱦᱟᱸᱭ ᱠᱚᱴᱷᱮᱱ ᱞᱟᱫᱮ ᱢᱮᱱᱟᱜᱼᱟ, ᱚᱱᱟ ᱠᱚᱜᱮ ᱞᱟᱛᱟᱨ ᱨᱮ ᱚᱞ ᱥᱚᱫᱚᱨ ᱮᱱᱟ᱾ ᱢᱤᱫ ᱫᱚ ᱢᱟᱹᱡᱷᱤ ᱵᱟᱵᱟ, ᱵᱟᱨ ᱫᱚ ᱡᱚᱜᱽ ᱢᱟᱹᱡᱷᱤ, ᱯᱮ ᱫᱚ ᱜᱚᱰᱮᱛ, ᱯᱩᱱ ᱫᱚ ᱱᱟᱭᱠᱮ, ᱢᱚᱬᱮ ᱫᱚ ᱠᱩᱰᱟᱹᱢ ᱱᱟᱭᱠᱮ, ᱛᱩᱨᱩᱭ ᱫᱚ ᱯᱟᱨᱟᱱᱤᱠ, ᱮᱭᱟᱭ ᱫᱚ ᱡᱚᱜᱽ ᱢᱟᱹᱡᱷᱤ, ᱤᱨᱟᱹᱞ ᱫᱚ ᱫᱤᱥᱚᱢ ᱢᱟᱹᱡᱷᱤ, ᱟᱨᱮ ᱫᱚ ᱫᱤᱥᱚᱢ ᱯᱟᱨᱟᱱᱤᱠ, 10 ᱫᱚ ᱢᱟᱯᱟᱡᱤ, 11 ᱫᱚ ᱫᱮᱥ ᱠᱚᱴᱚᱞ᱾ ᱱᱩᱠᱩ ᱧᱩᱢ ᱦᱟᱞᱟᱝ ᱟᱠᱟᱱ ᱵᱟᱯᱫᱷᱚᱱ ᱠᱚᱣᱟᱜ ᱩᱯᱨᱩᱢ ᱥᱟᱶᱛᱮ ᱩᱱᱠᱩᱣᱟᱜ ᱠᱟᱹᱢᱤ ᱠᱟᱡᱽ ᱪᱮᱫ ᱪᱮᱫ ᱠᱟᱱ ᱛᱟᱠᱚᱣᱟ, ᱚᱱᱟ ᱠᱚ ᱵᱟᱨ ᱯᱮ ᱠᱟᱛᱷᱟ ᱛᱮ ᱚᱞ ᱥᱚᱫᱚᱨ ᱮᱱᱟ᱾ ᱢᱟᱹᱡᱷᱤ ᱵᱟᱵᱟ᱾ ᱢᱟᱹᱡᱷᱤ ᱵᱟᱵᱟ ᱜᱮ ᱦᱩᱭᱩᱜ ᱠᱟᱱᱟᱭ ᱟᱛᱳ ᱨᱤᱱᱤᱡ ᱜᱟᱹᱞᱤᱢ ᱫᱚ᱾ ᱦᱟᱱᱮ ᱯᱟᱹᱦᱤᱞ ᱠᱷᱚᱱ ᱢᱟᱜ ᱯᱷᱟᱨᱪᱟ ᱠᱟᱛᱮ ᱢᱟᱹᱡᱷᱤ ᱜᱮ ᱟᱛᱳ ᱫᱚᱭ ᱛᱷᱟᱯᱚᱱ ᱞᱮᱫ ᱠᱟᱱᱟ᱾ ᱚᱱᱟᱛᱮ ᱟᱛᱳ ᱨᱮᱱ ᱥᱟᱱᱟᱢ ᱦᱚᱲᱟᱜ ᱥᱟᱱᱟᱢ ᱞᱮᱠᱟᱱᱟᱜ ᱵᱩᱜᱤ ᱵᱟᱹᱲᱤᱡ ᱨᱮᱱᱟᱜ ᱞᱟᱞᱪᱤᱠ ᱫᱚ ᱞᱟᱦᱟ ᱫᱚ ᱢᱟᱹᱡᱷᱤ ᱵᱟᱵᱟ ᱴᱷᱮᱱ ᱜᱮ ᱥᱮᱴᱮᱨᱚᱜᱼᱟ᱾ ᱩᱱᱤ ᱠᱷᱚᱱ ᱜᱮ ᱟᱛᱳ ᱨᱤᱱᱤᱡ ᱠᱷᱟᱢ ᱠᱷᱩᱱᱴᱤ ᱫᱚ ᱠᱟᱱᱟᱭ᱾ ᱟᱛᱳ ᱜᱟᱫᱽᱞᱟ ᱥᱟᱱᱟᱢ ᱦᱚᱲᱟᱜ ᱵᱩᱜᱤ ᱛᱟᱢ ᱵᱟᱹᱲᱤᱡ ᱛᱟᱢ ᱡᱷᱚᱛᱚᱱᱟᱜ ᱜᱮ ᱩᱱᱤᱭᱟᱜ ᱵᱟᱵᱰᱳᱨ ᱨᱮᱫᱚ ᱛᱟᱦᱮᱱ ᱜᱮᱭᱟ᱾ ᱡᱚᱜᱽ ᱢᱟᱹᱡᱷᱤ᱾ ᱡᱚᱜᱽ ᱢᱟᱹᱡᱷᱤ ᱫᱚᱭ ᱦᱩᱭᱩᱜ ᱠᱟᱱᱟ ᱟᱛᱳ ᱨᱮᱱ ᱰᱟᱺᱜᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱭᱤᱡ ᱯᱟᱦᱨᱟ᱾ ᱟᱛᱳ ᱨᱮᱱ ᱰᱟᱺᱜᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱩᱱᱤ ᱫᱚᱭ ᱜᱩᱯᱤᱭᱮᱫ ᱠᱚᱣᱟ᱾ ᱯᱚᱨᱚᱵᱽ ᱯᱟᱛᱟ ᱧᱮᱧᱮᱞ ᱯᱤᱭᱟᱹ ᱨᱮ ᱩᱱᱤ ᱜᱮ ᱟᱛᱳ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱭᱤᱡ ᱫᱚ ᱜᱟᱹᱞᱤᱢ ᱞᱮᱠᱟᱛᱮᱭ ᱛᱟᱦᱮᱱᱟᱭ᱾ ᱵᱤᱦᱟᱹ ᱵᱟᱯᱞᱟ ᱥᱟᱱᱟᱢ ᱞᱮᱠᱟᱱᱟᱜ ᱠᱟᱹᱢᱤ ᱦᱚᱨᱟ ᱠᱚ ᱟᱹᱣᱨᱤ ᱤᱫᱤ ᱡᱚᱜᱽ ᱢᱟᱹᱡᱷᱤᱭᱟᱜ ᱜᱮ ᱠᱟᱹᱢᱤ ᱠᱟᱱᱟ᱾ ᱥᱤᱧ ᱥᱟᱠᱨᱟᱛ ᱦᱤᱞᱳᱜ ᱛᱟᱨᱟᱥᱤᱧ ᱵᱮᱲᱟ ᱵᱮᱡᱷᱟ ᱵᱤᱫ ᱠᱟᱹᱢᱤ ᱫᱚ ᱡᱚᱜᱽ ᱢᱟᱹᱡᱷᱤᱭᱟᱜ ᱜᱮ ᱠᱟᱱᱟ᱾ ᱜᱚᱰᱮᱛ᱾ ᱥᱟᱶᱛᱟ ᱨᱮ ᱜᱚᱰᱮᱛᱟᱜ ᱠᱟᱹᱢᱤ ᱫᱚ ᱦᱩᱭᱩᱜ ᱠᱟᱱᱟ ᱟᱛᱳ ᱨᱮ ᱡᱟᱦᱟᱱᱟᱜ ᱵᱤᱪᱟᱹᱨ ᱟᱪᱟᱨ, ᱵᱤᱦᱟᱹ ᱵᱟᱯᱞᱟ, ᱟᱛᱳ ᱨᱮᱱᱟᱜ ᱵᱚᱸᱜᱟ ᱵᱩᱨᱩ ᱠᱟᱹᱢᱤ ᱠᱚᱨᱮ ᱟᱛᱳ ᱨᱮᱱ ᱥᱟᱱᱟᱢ ᱦᱚᱲ ᱠᱚ ᱦᱚᱦᱚ ᱡᱟᱣᱨᱟ, ᱟᱛᱳ ᱨᱮᱱ ᱦᱚᱲ ᱥᱮ ᱜᱟᱶᱞᱟ ᱠᱚ ᱡᱟᱦᱟᱱᱟᱜ ᱠᱟᱛᱷᱟ ᱜᱮ ᱢᱟᱹᱡᱷᱤ ᱵᱟᱵᱟ ᱠᱚ ᱞᱟᱹᱭ ᱵᱷᱤᱲᱟᱹᱣ ᱟᱭᱟ᱾ ᱦᱚᱲ ᱡᱟᱣᱨᱟ ᱠᱚᱨᱮᱱᱟᱜ ᱞᱟᱹᱞᱤᱥ ᱟᱨ ᱢᱟᱹᱡᱷᱤ ᱵᱟᱵᱟ ᱫᱚ ᱚᱱᱟ ᱠᱚ ᱠᱷᱟᱹᱛᱤᱨ ᱟᱛᱳ ᱨᱮᱱ ᱥᱟᱱᱟᱢ ᱦᱚᱲ ᱦᱚᱦᱚ ᱢᱤᱫ ᱠᱚ ᱞᱟᱹᱜᱤᱫ ᱛᱮ ᱜᱚᱰᱮᱛ ᱮ ᱴᱷᱮᱠᱟᱣ ᱮᱭᱟ᱾ ᱵᱚᱸᱜᱟ ᱵᱩᱨᱩ ᱠᱚᱨᱮ ᱪᱟᱸᱫᱟ ᱵᱷᱮᱫᱟ, ᱥᱤᱢ ᱵᱩᱥᱟᱹᱜ, ᱦᱟᱺᱰᱤ ᱪᱟᱣᱞᱮ ᱟᱹᱫᱟᱹᱭ ᱠᱟᱹᱢᱤ ᱠᱚᱫᱚ ᱜᱚᱰᱮᱛᱟᱜ ᱜᱮ ᱠᱟᱱᱟ᱾ ᱱᱟᱭᱠᱮ᱾ ᱟᱛᱳ ᱨᱤᱱᱤᱡ ᱱᱟᱭᱠᱮ ᱫᱚ ᱩᱱᱤ ᱜᱮᱠᱚ ᱢᱮᱛᱟᱭ ᱠᱟᱱᱟ, ᱡᱟᱦᱟᱸᱭ ᱫᱚ ᱟᱛᱳ ᱨᱮᱱ ᱵᱚᱸᱜᱟ ᱵᱩᱨᱩ ᱠᱚᱭ ᱫᱮᱵᱟ ᱥᱮᱵᱟ ᱠᱚᱣᱟ᱾ ᱟᱛᱳ ᱜᱟᱶᱞᱟ ᱨᱮᱱᱟᱜ ᱥᱟᱱᱟᱢ ᱞᱮᱠᱟᱱᱟᱜ ᱵᱚᱸᱜᱟ ᱵᱩᱨᱩ ᱠᱟᱹᱢᱤ ᱫᱚ ᱩᱱᱤ ᱜᱮᱭ ᱠᱟᱹᱢᱤᱭᱟ᱾ ᱩᱱᱤᱭᱟᱜ ᱛᱤ ᱛᱮᱜᱮ ᱫᱤᱥᱚᱢ ᱵᱚᱸᱜᱟ ᱠᱚᱠᱚ ᱯᱮᱨᱮᱡᱚᱜᱼᱟ᱾ ᱵᱤᱦᱟᱹ ᱵᱟᱯᱞᱟ ᱨᱮ ᱥᱩᱱᱩᱢ ᱥᱟᱥᱟᱝ ᱱᱟᱭᱠᱮ ᱜᱮ ᱵᱚᱸᱜᱟᱭᱟᱭ᱾ ᱢᱤᱫ ᱠᱟᱛᱷᱟ ᱛᱮ ᱢᱚᱬᱮ ᱦᱚᱲ ᱞᱮᱠᱟᱛᱮ ᱥᱮ ᱩᱱᱠᱩ ᱜᱟᱶᱞᱟ ᱠᱚ ᱟᱛᱮ ᱵᱚᱸᱜᱟ ᱵᱩᱨᱩ ᱨᱮᱱᱟᱜ ᱠᱟᱹᱢᱤ ᱫᱚ ᱟᱛᱳ ᱨᱤᱱᱤᱡ ᱱᱟᱭᱠᱮᱭᱟᱜ ᱜᱮ ᱠᱟᱱᱟ᱾ ᱠᱩᱰᱟᱹᱢ ᱱᱟᱭᱠᱮ᱾ ᱥᱟᱶᱛᱟ ᱨᱮ ᱵᱚᱸᱜᱟ ᱵᱩᱨᱩ ᱚᱠᱛᱚ ᱟᱨᱦᱚᱸ ᱢᱤᱫᱴᱟᱝ ᱦᱚᱲᱮ ᱞᱟᱜᱟᱜᱼᱟ, ᱩᱱᱤ ᱫᱚᱠᱚ ᱢᱮᱛᱟᱭ ᱠᱟᱱᱟ ᱠᱩᱰᱟᱹᱢ ᱱᱟᱭᱠᱮ᱾ ᱱᱩᱭ ᱫᱚ ᱮᱴᱟᱜ ᱟᱛᱳ ᱨᱤᱱᱤᱡ ᱦᱚᱸ ᱦᱩᱭ ᱫᱟᱲᱮᱭᱟᱜᱼᱟᱭ᱾ ᱱᱩᱭ ᱫᱚ ᱦᱚᱦᱚ ᱠᱟᱛᱮ ᱦᱚᱸᱠᱚ ᱵᱚᱸᱜᱟ ᱦᱚᱪᱚᱭᱮ ᱜᱮᱭᱟ᱾ ᱱᱩᱭ ᱫᱚ ᱵᱩᱞ ᱢᱟᱭᱟᱢᱮ ᱪᱟᱦᱟᱣ᱾ ᱱᱩᱭᱟᱜ ᱛᱤ ᱛᱮᱫᱚ ᱥᱤᱢᱟᱹ ᱵᱚᱸᱜᱟ ᱟᱨ ᱥᱮᱸᱫᱽᱨᱟ ᱵᱚᱸᱜᱟ ᱠᱤᱱ ᱢᱟᱱᱚᱛᱚᱜᱼᱟ᱾ ᱥᱮᱸᱫᱽᱨᱟ ᱵᱚᱸᱜᱟ ᱡᱟᱦᱟᱸᱭᱮ ᱢᱟᱱᱚᱛᱮᱭᱟ, ᱩᱱᱤ ᱫᱚ ᱫᱤᱨᱦᱤ ᱦᱚᱸᱠᱚ ᱢᱮᱛᱟᱭ ᱜᱮᱭᱟ᱾ ᱢᱮᱱᱠᱷᱟᱱ ᱡᱟᱦᱟᱸᱭ ᱵᱩᱞ ᱢᱟᱭᱟᱢᱮ ᱪᱟᱞᱟᱣᱟ, ᱩᱱᱤᱭᱟᱜ ᱛᱤ ᱛᱮᱫᱚ ᱡᱟᱦᱮᱨ ᱵᱚᱸᱜᱟ ᱫᱮᱵᱟ ᱥᱮᱵᱟ ᱫᱚ ᱵᱟᱝ ᱜᱟᱱᱚᱜᱼᱟ᱾ ᱯᱟᱨᱟᱱᱤᱠ᱾ ᱟᱛᱳ ᱨᱮᱱ ᱠᱟᱹᱭᱡᱟᱹ ᱠᱟᱹᱯᱷᱟᱹᱨᱤ, ᱵᱤᱪᱟᱹᱨ ᱟᱪᱟᱨ, ᱵᱚᱸᱜᱟ ᱵᱩᱨᱩ ᱡᱟᱦᱟᱱᱟᱜ ᱠᱚᱨᱮ ᱜᱮ ᱥᱤᱡᱟᱹᱣ ᱠᱚ ᱟᱱᱟᱴᱚᱠ ᱥᱚᱦᱞᱮ ᱞᱟᱹᱜᱤᱫ ᱵᱩᱜᱤ ᱵᱟᱹᱲᱤᱡ ᱨᱮᱱᱟᱜ ᱫᱤᱥᱟᱹᱢᱮ ᱠᱟᱛᱮ ᱱᱟᱯᱟᱭ ᱚᱠᱚᱡ ᱛᱮ ᱯᱟᱨᱚᱢ ᱤᱫᱤᱭᱟᱱᱤᱡ ᱦᱚᱲ ᱡᱟᱦᱟᱸᱭ, ᱩᱱᱤ ᱜᱮᱠᱚ ᱢᱮᱛᱟᱭ ᱠᱟᱱᱟ ᱟᱛᱳ ᱨᱤᱱᱤᱡ ᱯᱟᱨᱟᱱᱤᱠ ᱫᱚ᱾ ᱟᱛᱳ ᱨᱮᱱᱟᱜ ᱵᱩᱜᱤᱭᱟᱹ ᱡᱩᱫᱟᱹ ᱱᱟᱯᱟᱭ ᱛᱮ ᱞᱟᱦᱟᱱᱛᱤ ᱤᱫᱤ ᱞᱟᱹᱜᱤᱫ ᱫᱚ ᱯᱟᱨᱟᱱᱤᱠ ᱥᱟᱶ ᱜᱮ ᱜᱟᱞᱚᱪᱟ᱾ ᱢᱟᱹᱡᱷᱤ ᱵᱟᱝ ᱮ ᱛᱟᱦᱮᱱ ᱨᱮᱫᱚ ᱯᱟᱨᱟᱱᱤᱠ ᱜᱮ ᱩᱱᱤᱭᱟᱜ ᱴᱷᱟᱶ ᱨᱮᱭ ᱠᱟᱹᱢᱤ ᱫᱟᱲᱮᱭᱟᱜᱼᱟ᱾ ᱡᱚᱜᱽ ᱯᱟᱨᱟᱱᱤᱠ᱾ ᱡᱚᱜᱽ ᱯᱟᱨᱟᱱᱤᱠ ᱫᱚ ᱡᱚᱜᱽ ᱢᱟᱹᱡᱷᱤ ᱨᱮᱱ ᱜᱚᱲᱚᱭᱤᱡ ᱟᱨ ᱡᱚᱜᱽ ᱢᱟᱹᱡᱷᱤ ᱵᱟᱭ ᱛᱟᱦᱮᱱ ᱡᱚᱠᱷᱮᱡ ᱡᱚᱜᱽ ᱯᱟᱨᱟᱱᱤᱠ ᱫᱚ ᱡᱚᱜᱽ ᱢᱟᱹᱡᱷᱤᱭᱟᱜ ᱮ ᱪᱟᱞᱟᱣᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞᱮᱫ ᱛᱟᱵᱚᱱᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ, ᱟᱨ ᱡᱟᱦᱟᱸᱭ ᱱᱚᱣᱟ ᱵᱷᱤᱰᱤᱭᱳ ᱤᱭᱩᱴᱤᱭᱩᱵ ᱨᱮᱯᱮ ᱧᱮᱞᱮᱫ ᱛᱟᱵᱚᱱᱟ, ᱩᱱᱠᱩ ᱫᱚ ᱡᱩᱫᱤ ᱵᱷᱤᱰᱤᱭᱳ ᱦᱮᱞᱯᱯᱷᱩᱞ ᱯᱮ ᱢᱚᱱᱮᱭ ᱠᱷᱟᱱ, ᱵᱷᱤᱰᱤᱭᱳ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾